ᱱᱤᱭᱟᱹ ᱫᱚ ᱢᱚᱱᱰᱚᱞ ᱢᱩᱨᱢᱩ ᱛᱟᱞᱟᱭ ᱞᱟᱹᱜᱤᱫ ᱫᱚ ᱣᱟᱡᱟ ᱛᱚ ᱦᱳᱱᱟ ᱪᱟᱦᱤᱭᱮ᱾ ᱦᱮᱸ, ᱪᱮᱫ ᱵᱚᱠᱟ ᱜᱮ ᱧᱟᱢ ᱠᱮᱫ ᱢᱮᱭᱟ ᱥᱮ ᱪᱮᱫ? ᱱᱚᱣᱟ ᱫᱚ ᱵᱟᱵᱚᱱ ᱟᱲᱟᱜ ᱜᱤᱰᱤᱭᱟ ᱫᱤ᱾ ᱮᱠᱫᱚᱢ ᱤᱧ ᱞᱟᱹᱭᱟ ᱠᱟᱱᱟ, ᱵᱟᱵᱚᱱ ᱟᱲᱟᱜ ᱜᱤᱰᱤᱭᱟ, ᱵᱟᱠᱷᱟᱡ ᱟᱞᱮ ᱫᱚᱧ ᱞᱟᱹᱭᱟᱢ ᱠᱟᱱᱟ, ᱵᱟᱨᱦᱮᱴ ᱨᱮᱱ ᱫᱚ ᱱᱚᱣᱟ ᱥᱟᱦᱮᱵᱽᱜᱚᱸᱡᱽ ᱡᱮᱞᱟ ᱫᱚ ᱵᱤᱥᱟᱹᱣ ᱥᱟᱹᱛ ᱠᱟᱜ ᱞᱮᱭᱟ ᱠᱚ᱾ ᱦᱮᱸ? ᱮᱠᱫᱚᱢ ᱞᱮ ᱪᱟᱵᱟ, ᱪᱟᱵᱟ ᱴᱷᱤᱠ ᱠᱟᱱᱟᱞᱮ᱾ ᱦᱚᱲ ᱟᱨᱮᱥᱴ ᱠᱚ, ᱩᱱᱠᱩ ᱞᱮᱵᱟᱨ ᱫᱚ ᱪᱮᱫ ᱞᱟᱹᱜᱤᱫ ᱟᱨᱮᱥᱴ ᱮᱫ? ᱣᱟᱡᱟ ᱠᱮᱭᱟ? ᱟᱨᱮ ᱵᱷᱟᱭ, ᱢᱩᱠᱷᱭᱚᱢᱚᱱᱛᱨᱤ ᱦᱚᱸ ᱚᱠᱚᱭ ᱠᱟᱱᱟᱭ? ᱢᱟ ᱧᱮᱞ ᱢᱮ᱾ ᱟᱨ ᱚᱱᱟ ᱛᱟᱭᱚᱢ ᱟᱵᱚ ᱥᱟᱞᱟᱜ ᱱᱚᱝᱠᱟ ᱦᱩᱭᱩᱜᱼᱟ? ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱵᱚᱞᱮ ᱵᱷᱚᱜᱽᱱᱟᱰᱤ ᱨᱮ ᱪᱮᱫ ᱪᱟᱞᱟᱜ ᱠᱟᱱᱟ ᱢᱮᱱᱛᱮ, ᱡᱟᱦᱟᱸ ᱫᱚ ᱯᱟᱹᱦᱤᱞ ᱵᱷᱤᱰᱤᱭᱳ ᱠᱚᱨᱮ ᱟᱯᱮᱧ ᱞᱟᱹᱭ ᱪᱩᱠᱟᱹᱣ ᱟᱠᱟᱫ ᱯᱮᱭᱟ ᱟᱨ ᱯᱮ ᱟᱸᱡᱚᱢ ᱠᱟᱜ ᱜᱮᱭᱟ ᱟᱨ ᱧᱮᱞ ᱦᱚᱸᱯᱮ ᱧᱮᱞ ᱠᱟᱜ ᱜᱮᱭᱟ᱾ ᱛᱚᱵᱮ ᱥᱟᱹᱨᱤᱜᱮ ᱜᱟᱛᱮ ᱠᱚ, ᱟᱵᱚ ᱠᱚ ᱥᱟᱶᱛᱮ ᱡᱟᱦᱟᱸ ᱜᱷᱚᱴᱟᱜ ᱠᱟᱱᱟ, ᱱᱚᱣᱟ ᱫᱚ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ, ᱟᱹᱰᱤ ᱫᱩᱠᱡᱚᱱᱚᱠ ᱠᱟᱛᱷᱟ ᱠᱟᱱ ᱜᱮᱭᱟ᱾ ᱛᱮᱦᱮᱧ ᱟᱵᱚᱣᱟᱜ ᱫᱤᱥᱚᱢ, ᱟᱵᱚᱣᱟᱜ ᱨᱟᱡᱽ ᱪᱟᱞᱟᱜ ᱚᱠᱛᱚ ᱨᱮ ᱛᱮᱦᱮᱧ ᱟᱵᱚᱣᱟᱜ ᱱᱩᱱᱟᱹᱜ ᱜᱟᱱ ᱮᱴᱠᱮᱴᱚᱬᱮ ᱥᱟᱢᱱᱟ ᱦᱩᱭᱩᱜ ᱠᱟᱱ ᱛᱟᱵᱚᱱᱟ᱾ ᱵᱩᱡᱷᱟᱹᱣ ᱫᱟᱯᱮ? ᱡᱟᱦᱟᱸ ᱯᱟᱹᱦᱤᱞ ᱠᱞᱤᱯ ᱨᱮ ᱥᱤᱛᱟ ᱥᱚᱨᱮᱱ ᱵᱚᱱ ᱟᱸᱡᱚᱢ ᱠᱮᱫᱮᱭᱟ, ᱠᱟᱛᱷᱟ ᱠᱚᱭ ᱨᱚᱲ ᱠᱮᱫᱟ, ᱥᱮ ᱵᱟᱨᱦᱮᱴ ᱨᱮᱱ ᱡᱟᱦᱟᱸ ᱵᱷᱚᱜᱽᱱᱟᱰᱤ ᱟᱛᱳ ᱨᱮᱱ ᱜᱚᱜᱚ ᱥᱮ ᱫᱤᱫᱤ ᱵᱚᱱ ᱢᱮᱱ ᱫᱟᱲᱮᱭᱟᱭᱟ, ᱩᱱᱤ ᱦᱚᱸ ᱟᱹᱰᱤ ᱵᱩᱡᱷᱟᱹᱣᱟᱱ ᱠᱟᱛᱷᱟᱭ ᱞᱟᱹᱭᱟᱫ ᱵᱚᱱᱟ, ᱟᱸᱡᱚᱢ ᱦᱚᱪᱚ ᱠᱮᱫ ᱵᱚᱱᱟᱭ᱾ ᱛᱚᱵᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱱᱚᱣᱟ ᱟᱯᱮ ᱵᱟᱲᱟᱭ ᱦᱚᱪᱚ ᱠᱚ ᱨᱮᱱᱟᱜ ᱤᱧ ᱠᱩᱨᱩᱢᱩᱴᱩᱭᱟ ᱟᱨ ᱵᱩᱡᱷᱟᱹᱣ ᱨᱮᱱᱟᱜ ᱟᱯᱮ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱛᱮᱦᱮᱧ ᱱᱚᱣᱟ ᱜᱤᱧ ᱞᱟᱹᱭ ᱟᱯᱮᱭᱟ ᱡᱮ ᱥᱛᱷᱤᱛᱤ ᱟᱵᱚ ᱡᱷᱟᱲᱠᱷᱚᱸᱰ ᱯᱚᱱᱚᱛ ᱨᱮᱱᱟᱜ ᱪᱟᱞᱟᱜ ᱠᱟᱱᱟ᱾ ᱟᱨ ᱦᱟᱞ ᱯᱷᱤᱞᱦᱟᱞ ᱨᱮ ᱵᱟᱨᱦᱮᱴ ᱨᱮᱱ ᱡᱟᱦᱟᱸᱭ ᱥᱤᱫᱩ ᱠᱟᱹᱱᱩ ᱯᱷᱩᱞᱳ ᱡᱷᱟᱱᱚ ᱨᱮᱱ ᱵᱚᱝᱥᱚᱡᱽ ᱡᱟᱦᱟᱸᱭ ᱠᱟᱱᱟ ᱠᱚ, ᱩᱱᱠᱩ ᱟᱛᱳ ᱴᱚᱞᱟ ᱨᱮᱱ ᱦᱚᱲ ᱡᱟᱦᱟᱸᱭ ᱠᱟᱱᱟ ᱠᱚ, ᱩᱱᱠᱩ ᱪᱮᱫ ᱰᱤᱥᱤᱥᱚᱱ ᱠᱚ ᱦᱟᱛᱮᱫ ᱠᱟᱱᱟ ᱥᱮ ᱩᱱᱠᱩ ᱯᱷᱳᱱ ᱛᱮᱠᱚ ᱜᱟᱯᱟᱞ ᱢᱟᱨᱟᱣ ᱠᱟᱱᱟ, ᱚᱱᱟ ᱦᱚᱸᱧ ᱟᱸᱡᱚᱢ ᱦᱚᱪᱚ ᱵᱚᱱᱟ᱾ ᱛᱚ ᱚᱱᱟᱛᱤᱧ ᱢᱮᱱᱫᱟ, ᱵᱟᱱᱟ ᱦᱚᱲᱟᱜ ᱪᱮᱱᱮᱞ ᱨᱮ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱮᱱ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱚᱠᱟ ᱞᱮᱠᱟᱱᱟᱜ ᱵᱷᱤᱰᱤᱭᱳ ᱠᱟᱱᱟ ᱢᱮᱱᱛᱮ, ᱦᱮᱸ ᱥᱮ ᱵᱟᱝ? ᱛᱮᱦᱮᱧ ᱥᱟᱹᱨᱤᱜᱮ ᱟᱹᱰᱤ ᱵᱩᱡᱷᱟᱹᱣᱟᱱ ᱵᱩᱡᱷᱟᱹᱣᱟᱱ ᱠᱟᱛᱷᱟ ᱯᱟᱹᱦᱤᱞ ᱠᱞᱤᱯ ᱨᱮ, ᱡᱟᱦᱟᱸ ᱫᱚ ᱵᱷᱚᱜᱽᱱᱟᱰᱤ ᱟᱛᱳ ᱨᱮᱱ ᱵᱤᱨ ᱥᱤᱫᱟᱹ ᱠᱟᱹᱱᱩ ᱪᱟᱸᱫᱽ ᱵᱷᱟᱭᱨᱳ, ᱡᱟᱦᱟᱸ ᱫᱚ ᱟᱵᱚᱨᱮᱱ ᱦᱟᱯᱲᱟᱢ ᱵᱚᱸᱜᱟ ᱨᱮᱱ ᱵᱚᱝᱥᱚᱡᱽ ᱟᱛᱳ ᱦᱚᱲ, ᱡᱟᱦᱟᱸ ᱯᱟᱹᱦᱤᱞ ᱨᱮ ᱜᱚᱜᱚ ᱦᱚᱲ ᱵᱚᱱ ᱧᱮᱞ ᱠᱮᱫᱮᱭᱟ, ᱟᱹᱰᱤ ᱵᱩᱡᱷᱟᱹᱣᱟᱱ ᱵᱩᱡᱷᱟᱹᱣᱟᱱ ᱠᱟᱛᱷᱟᱭ ᱨᱚᱲ ᱠᱮᱫᱟ᱾ ᱟᱨ ᱥᱟᱶ ᱥᱟᱶᱛᱮ ᱱᱟᱦᱟᱜ ᱟᱵᱚᱨᱮᱱ ᱢᱤᱫᱴᱟᱝ ᱨᱤᱯᱳᱨᱴᱟᱨ ᱜᱮ ᱱᱟᱦᱟᱜ ᱩᱱᱠᱩ ᱨᱮᱱ ᱵᱚᱝᱥᱚᱡᱽ ᱡᱟᱦᱟᱸᱭ ᱫᱚ ᱢᱚᱱᱰᱚᱞ ᱢᱩᱨᱢᱩ, ᱢᱚᱱᱰᱚᱞ ᱢᱩᱨᱢᱩ ᱥᱟᱶᱛᱮ ᱠᱟᱛᱷᱟ ᱨᱚᱯᱚᱲ ᱦᱩᱭ ᱠᱟᱱᱟ, ᱥᱮ ᱞᱚᱵᱤᱱ ᱦᱮᱢᱵᱨᱚᱢ ᱥᱟᱶᱛᱮ ᱦᱚᱸ ᱠᱟᱛᱷᱟ ᱦᱩᱭ ᱠᱟᱱᱟ᱾ ᱟᱹᱰᱤ ᱟᱭᱢᱟ ᱜᱟᱱ ᱠᱟᱛᱷᱟ ᱚᱸᱰᱮ ᱨᱚᱯᱚᱲ ᱠᱟᱛᱮ ᱚᱸᱰᱮ ᱠᱚ ᱟᱸᱡᱚᱢ ᱟᱠᱟᱫ ᱵᱚᱱᱟ ᱟᱨ ᱚᱱᱟ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱚᱱᱟ ᱟᱸᱡᱚᱢ ᱠᱟᱛᱮ ᱜᱮ ᱟᱵᱚ ᱥᱟᱪᱪᱟᱭ ᱵᱚᱱ ᱵᱩᱡᱷᱟᱹᱣ ᱧᱟᱢ ᱫᱟᱲᱮᱭᱟᱜᱼᱟ ᱡᱮ ᱥᱟᱹᱨᱤ ᱢᱟᱢᱞᱟ, ᱥᱟᱹᱨᱤ ᱜᱷᱚᱴᱚᱱᱟ ᱪᱮᱫ ᱠᱟᱱᱟ ᱢᱮᱱᱛᱮ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱚᱱᱟ ᱡᱟᱦᱟᱸ ᱠᱚᱞ ᱨᱮᱠᱚᱨᱰᱤᱝ ᱠᱟᱱᱟ, ᱯᱟᱹᱦᱤᱞ ᱨᱮ ᱚᱱᱟ ᱵᱚᱱ ᱟᱸᱡᱚᱢ ᱯᱟᱦᱟᱞᱟ, ᱛᱟᱨᱯᱚᱨ ᱵᱚᱱ ᱠᱟᱛᱷᱟᱜ ᱠᱟᱱᱟ᱾ ᱟᱪᱪᱷᱟ, ᱢᱚᱱᱰᱚᱞ ᱢᱩᱨᱢᱩ ᱜᱚᱢᱠᱮ, ᱡᱚᱦᱟᱨ ᱜᱮ᱾ ᱛᱮᱦᱮᱧ ᱫᱚ ᱡᱟᱦᱟᱸ ᱞᱮᱠᱟ ᱱᱚᱣᱟ ᱵᱷᱚᱜᱽᱱᱟᱰᱤ ᱨᱮ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱨᱮᱭᱟᱜ ᱮᱛᱚᱦᱚᱵ ᱚᱠᱟ ᱠᱷᱚᱱ ᱦᱩᱭ ᱠᱟᱱᱟ ᱜᱚᱢᱠᱮ? ᱧᱮᱞ ᱢᱮ, ᱡᱟ ᱥᱮᱨᱢᱟ ᱜᱮ ᱡᱚᱛᱚ ᱦᱚᱲ ᱵᱚ ᱢᱟᱱᱟᱣ ᱵᱟᱛᱟᱣᱮᱫ ᱠᱟᱱ ᱦᱩᱞ ᱫᱤᱵᱚᱥ, ᱚᱱᱟ ᱞᱮᱠᱟ ᱜᱮ ᱟᱞᱮ ᱦᱚᱸ ᱠᱚᱢᱤᱴᱤ ᱥᱮᱫ ᱠᱷᱚᱱ, ᱵᱚᱝᱥᱚᱡᱽ ᱯᱚᱨᱤᱵᱟᱨ ᱥᱮᱫ ᱠᱷᱚᱱ ᱦᱩᱞ ᱫᱤᱵᱚᱥ ᱞᱮ ᱢᱟᱱᱟᱣ ᱵᱟᱛᱟᱣᱮᱫ ᱠᱟᱱ ᱛᱟᱦᱮᱱᱟ᱾ ᱟᱨ ᱦᱩᱞ ᱫᱤᱵᱚᱥ ᱥᱟᱡᱟᱣ ᱥᱟᱯᱲᱟᱣ ᱨᱮᱭᱟᱜ ᱢᱤᱫ ᱢᱟᱹᱦᱱᱟᱹ, ᱡᱩᱱ ᱢᱟᱹᱦᱱᱟᱹ ᱠᱷᱚᱱ ᱢᱤᱫ ᱢᱟᱹᱦᱱᱟᱹ ᱞᱟᱦᱟᱨᱮ, ᱢᱮ ᱢᱟᱹᱦᱱᱟᱹ ᱨᱮ, 5-6 ᱛᱟᱹᱨᱤᱠᱷ ᱟᱨ 3 ᱛᱟᱹᱨᱤᱠᱷ ᱵᱟᱹᱧ ᱫᱤᱥᱟᱹᱭᱟ ᱰᱮᱴ, ᱚᱱᱟ ᱟᱥᱯᱟᱥ ᱨᱮ ᱟᱞᱮ ᱞᱮ ᱮᱢᱟᱣ ᱛᱟᱦᱮᱱᱟ ᱟᱵᱮᱫᱚᱱ SDO ᱠᱤ ᱱᱚᱝᱠᱟ ᱱᱚᱝᱠᱟ ᱥᱟᱡᱟᱣ ᱥᱟᱯᱲᱟᱣ ᱠᱟᱜᱼᱟ ᱞᱮ, ᱟᱢ ᱯᱟᱨᱢᱤᱥᱚᱱ ᱮᱢᱟᱣᱟᱞᱮ ᱢᱮ, ᱥᱟᱡᱟᱣ ᱞᱮ ᱮᱢᱟ ᱯᱮᱭᱟ᱾ ᱛᱚ ᱯᱩᱨᱟᱹ 1 ᱢᱟᱹᱦᱱᱟᱹ ᱠᱚ ᱵᱤᱛᱟᱹᱣ ᱠᱟᱫᱟ᱾ ᱫᱤᱱᱟᱹᱢ ᱨᱮ ᱪᱟᱞᱟᱜ ᱠᱟᱱᱟᱞᱮ, ᱦᱤᱡᱩᱜᱼᱟ, ᱤᱧ ᱪᱟᱞᱟᱜ ᱤᱧ, ᱦᱤᱡᱩᱜ ᱤᱧ, ᱥᱟᱨ ᱠᱭᱟ ᱠᱟᱨᱱᱟ ᱱᱟᱦᱤ ᱠᱟᱨᱱᱟ᱾ तो करते करते दिनम को दौड़ाया, कल देंगे, परसों बात कर रहे हैं, दे देंगे, दे देंगे। तो करते करते 1 महीना पूरा ᱯᱟᱨᱚᱢ ᱠᱮᱫᱟ ᱠᱚ᱾ ᱛᱚ ᱚᱱᱟ ᱠᱚ ᱠᱟᱛᱷᱟ ᱨᱮᱭᱟᱜ ᱫᱚ 23 ᱡᱩᱱ ᱠᱚ ᱚᱱᱟ ᱠᱚ ᱤᱭᱟᱹ ᱠᱮᱫᱟ ᱠᱚ, ᱤᱜᱱᱳᱨ ᱠᱮᱫᱟ ᱠᱚ ᱠᱤ ᱱᱚᱝᱠᱟ ᱱᱚᱝᱠᱟ ᱵᱟᱝ ᱦᱩᱭ ᱫᱟᱲᱮᱭᱟᱜᱼᱟ᱾ ᱟᱫᱚᱧ ᱢᱮᱛᱟ, ᱥᱟᱨ, 1 ᱢᱟᱹᱦᱱᱟᱹ ᱞᱟᱦᱟ ᱨᱮ ᱮᱢᱟᱣ ᱟᱠᱟᱫ ᱯᱮᱭᱟ ᱱᱚᱝᱠᱟ ᱱᱚᱝᱠᱟ᱾ ᱟᱨ ᱥᱟᱝᱥᱠᱨᱤᱛᱤᱠ ᱠᱟᱨᱭᱚᱠᱨᱚᱢ ᱠᱟᱱᱟ, ᱢᱚᱡᱽ ᱯᱨᱳᱜᱨᱟᱢ ᱠᱟᱱᱟ, ᱡᱟᱦᱟᱸ ᱫᱤᱠᱠᱟᱛ ᱫᱚ ᱵᱟᱝ ᱦᱩᱭᱩᱜᱼᱟ᱾ तो ठीक है मंडल जी, हम लोग नहीं दे सकते, लिखित नहीं दे सकते, लेकिन आप मौखिक रूप से आप कर सकते हैं, कार्यक्रम कर सकते हैं शांतिपूर्वक। ᱴᱷᱤᱠ ᱜᱮᱭᱟ, ᱚᱱᱟ ᱢᱮᱱ ᱠᱟᱛᱮ ᱟᱞᱮ ᱞᱮ ᱥᱟᱡᱟᱣ ᱥᱟᱯᱲᱟᱣ ᱞᱮ ᱮᱦᱚᱵ ᱮᱱᱟ ᱢᱚᱡᱽ ᱛᱮ᱾ ᱯᱟᱱᱰᱟᱞ ᱠᱚ ᱵᱮᱱᱟᱣ ᱠᱮᱫ ᱛᱟᱞᱮᱭᱟ, ᱯᱟᱱᱰᱟᱞ ᱠᱚ ᱵᱮᱱᱟᱣ ᱮᱫᱟ, ᱢᱚᱡᱽ ᱠᱚ ᱵᱮᱱᱟᱣ ᱠᱮᱫᱟ ᱠᱚ᱾ ᱛᱚ ᱚᱱᱠᱟ ᱦᱩᱭᱱᱟ, ᱯᱟᱱᱰᱟᱞ ᱵᱮᱱᱟᱣ, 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 ᱛᱚ ᱚᱱᱟ ᱵᱤᱪ ᱨᱮ ᱡᱮᱞᱟ ᱯᱨᱚᱥᱟᱥᱚᱱ ᱠᱚ ᱦᱮᱡ ᱮᱱᱟ ᱧᱤᱫᱟᱹ 12 ᱵᱟᱡᱮ, 1 ᱵᱟᱡᱮ ᱧᱤᱫᱟᱹ᱾ ᱟᱨ ᱡᱟᱦᱟᱸᱭ ᱠᱟᱹᱢᱤ ᱠᱟᱱ ᱛᱟᱦᱮᱱᱟ ᱠᱚ ᱞᱮᱵᱟᱨ, ᱩᱱᱠᱩ ᱠᱚ ᱨᱟᱠᱟᱵ, ᱤᱭᱟᱹ, ᱩᱴᱷᱟᱹᱣ ᱠᱮᱫ ᱠᱚᱣᱟ ᱠᱚ 1 ᱵᱟᱡᱮ ᱧᱤᱫᱟᱹ᱾ ᱛᱚ 1 ᱵᱟᱡᱮ ᱧᱤᱫᱟᱹ ᱠᱚ ᱟᱹᱜᱩᱭᱮᱫ ᱠᱚᱣᱟ ᱩᱱᱠᱩ ᱠᱟᱹᱢᱤ ᱦᱚᱲ ᱱᱚᱰᱮ ᱤᱭᱟᱹ ᱛᱷᱟᱱᱟ ᱨᱮ, ᱚᱸᱰᱮ ᱠᱚ ᱫᱚᱦᱚᱭᱮᱫ ᱠᱚᱣᱟ ᱫᱤᱱ ᱢᱟᱱ᱾ ᱛᱚ ᱚᱱᱟ ᱜᱮᱞᱮ ᱢᱮᱛᱟᱣ ᱠᱟᱱᱟ, ᱫᱚᱥᱟᱨ ᱦᱤᱞᱳᱜ ᱞᱮ ᱢᱮᱛᱟᱣ ᱠᱟᱱᱟ, ᱟᱯᱮ ᱯᱮ ᱢᱮᱱ ᱠᱮᱫᱟ ᱵᱮᱱᱟᱣ ᱵᱚ, ᱟᱞᱮ ᱞᱮ ᱵᱮᱱᱟᱣ ᱦᱚᱪᱚᱭᱮᱫ ᱠᱚ ᱛᱟᱦᱮᱱᱟ, ᱪᱤᱠᱟᱹ ᱯᱮ ᱤᱫᱤᱭᱮᱫ ᱠᱚᱣᱟ ᱧᱤᱫᱟᱹ ᱫᱚ? ᱛᱚ ᱚᱱᱟ ᱤᱭᱟᱹᱛᱮ ᱟᱞᱮ ᱨᱮ ᱟᱹᱜᱩ ᱠᱚᱯᱮ ᱠᱟᱹᱢᱤ ᱦᱚᱲ, ᱟᱨ ᱠᱟᱹᱢᱤᱭᱟᱠᱚ᱾ ᱛᱚ ᱯᱩᱨᱟᱹ ᱞᱮ ᱚᱱᱠᱟ ᱞᱮ ᱨᱚᱲ ᱵᱟᱲᱟ ᱠᱮᱫᱟ, ᱩᱱᱠᱩ ᱫᱚᱠᱚ ᱫᱚᱥᱟᱨ ᱦᱤᱞᱳᱜ ᱚᱱᱮ ᱟᱹᱭᱩᱵ ᱵᱮᱞᱟ 5-6 ᱵᱟᱡᱮ ᱠᱚ ᱟᱹᱜᱩᱭᱮᱫ ᱠᱚᱣᱟ ᱠᱚ᱾ ᱛᱚ ᱚᱱᱟ ᱟᱹᱜᱩ ᱠᱟᱛᱮ ᱠᱚ ᱢᱮᱱ ᱠᱮᱫᱟ, "ᱴᱷᱤᱠ ᱜᱮᱭᱟ ᱢᱚᱱᱰᱚᱞ ᱡᱤ, ᱟᱯᱠᱟ ᱞᱮᱵᱟᱨ ᱵᱷᱤ ᱟ ᱜᱟᱭᱟ ᱦᱟᱭ, ᱯᱷᱤᱨ ᱥᱮ ᱟᱯ ᱢᱚᱡᱽ ᱛᱮ ᱠᱟᱹᱢᱤ ᱢᱮ᱾" ᱦᱮᱸ, ᱠᱟᱹᱢᱤ ᱢᱟ ᱟᱞᱮ ᱠᱟᱹᱢᱤ ᱠᱮᱫᱟᱞᱮ, ᱢᱚᱡᱽ ᱜᱮ ᱠᱟᱹᱢᱤ ᱠᱮᱫᱟ ᱠᱚ᱾ ᱤᱭᱟᱹ ᱫᱚ ᱛᱚ ᱢᱤᱫ ᱟᱫᱷᱟ ᱟᱫᱷᱩᱨᱟ ᱠᱟᱹᱢᱤ ᱛᱟᱦᱮᱸ ᱠᱟᱱᱟ ᱯᱟᱱᱰᱟᱞ᱾ ᱚᱱᱟ ᱠᱟᱹᱢᱤ ᱠᱟᱛᱮ ᱟᱨᱦᱚᱸ ᱫᱚᱥᱟᱨ ᱦᱚᱞᱟ ᱧᱤᱫᱟᱹ ᱫᱚ ᱚᱱᱟ ᱧᱤᱫᱟᱹ ᱠᱚ ᱟᱨᱦᱚᱸ ᱠᱚ ᱤᱫᱤ ᱠᱮᱫᱟ, ᱚᱱᱟ ᱤᱫᱤ ᱠᱮᱫᱟ ᱠᱚ᱾ ᱟᱪᱪᱷᱟ᱾ ᱤᱫᱤ ᱠᱮᱫᱟ ᱠᱚ, ᱯᱟᱱᱰᱟᱞ ᱠᱚ ᱪᱟᱵᱟ ᱠᱮᱫᱟ ᱠᱚ᱾ ᱟᱪᱪᱷᱟ, ᱪᱷᱟᱰᱟᱣ ᱤᱫᱤ ᱠᱮᱫᱟ᱾ ᱵᱮᱱᱟᱣᱟ᱾ ᱦᱮᱸ, जबकि एसडीओ ही ᱢᱮᱛᱟᱣᱟᱞᱮ ᱛᱟᱦᱮᱱᱟ, ठीक है, मंडल जी, कार्यक्रम कीजिए, कोई दिक्कत नहीं, आपका लेबर आ गया है, हम सभी चुप मौज से शांतिपूर्ण प्रोग्राम। ᱴᱷᱤᱠ ᱜᱮ᱾ ᱟᱨ ᱛᱤᱦᱤᱧ ᱦᱚᱞᱟ ᱧᱤᱫᱟᱹ ᱫᱚ, 29 ᱛᱟᱹᱨᱤᱠᱷ ᱧᱤᱫᱟᱹ ᱫᱚ, ᱢᱤᱫ ᱧᱤᱫᱟᱹ ᱨᱮ, ᱛᱟᱞᱟ ᱧᱤᱫᱟᱹ ᱨᱮ ᱠᱚ ᱚᱱᱟ ᱯᱟᱱᱰᱟᱞ ᱟᱫᱷᱟ ᱟᱫᱷᱩᱨ ᱞᱮ ᱵᱮᱱᱟᱣ ᱦᱚᱪᱚ ᱞᱮ, ᱚᱱᱟ ᱠᱚ ᱤᱫᱤ ᱪᱟᱵᱟ ᱠᱮᱫᱟ ᱠᱚ᱾ ᱡᱚᱵᱠᱤ ᱮᱥᱰᱤᱳ ᱥᱟᱦᱮᱵ ᱮ ᱢᱮᱱ ᱞᱮᱫᱟ, ᱴᱷᱤᱠ ᱜᱮ, ᱵᱮᱱᱟᱣ ᱢᱮ, ᱚᱱᱟ ᱟᱫᱷᱟᱨ ᱛᱮᱞᱮ ᱵᱮᱱᱟᱣ ᱠᱮᱫᱟ ᱞᱮ ᱡᱚᱛᱚ᱾ ᱞᱮᱠᱤᱱ ᱢᱤᱫ ᱧᱤᱫᱟᱹ ᱨᱮ ᱡᱚᱛᱚᱭ ᱪᱟᱵᱟ ᱤᱫᱤ ᱠᱮᱫ ᱛᱟᱞᱮᱭᱟ ᱚᱱᱟ᱾ ᱛᱚ ᱫᱚᱥᱟᱨ ᱦᱤᱞᱳᱜ ᱞᱮ ᱧᱮᱞ ᱮᱫᱟ ᱵᱟᱹᱱᱩᱜᱼᱟ᱾ ᱛᱚ ᱚᱱᱟ ᱪᱤᱠᱟᱹ ᱞᱮ ᱚᱱᱠᱟ ᱛᱮ ᱪᱮᱫ ᱞᱮᱠᱟ ᱱᱚᱝᱠᱟ ᱜᱟᱞᱢᱟᱨᱟᱣ ᱞᱮᱫᱟ, ᱱᱚᱝᱠᱟ ᱱᱚᱝᱠᱟ ᱠᱟᱹᱢᱤ ᱦᱩᱭᱩᱜᱼᱟ, ᱯᱨᱳᱜᱨᱟᱢ ᱦᱩᱭᱩᱜᱼᱟ, ᱪᱮᱫ ᱤᱫᱤ ᱠᱮᱫᱟ ᱠᱚ᱾ ᱛᱚ ᱫᱚᱥᱟᱨ ᱦᱤᱞᱳᱜ ᱫᱚ 29 ᱛᱟᱹᱨᱤᱠᱷ ᱫᱚ ᱟᱞᱮ ᱫᱚ ᱦᱚᱭᱛᱳ ᱵᱚᱸᱜᱟ ᱵᱩᱨᱩᱭᱟᱵᱚᱱ, ᱥᱮ ᱤᱫᱤ ᱠᱮᱫᱟ ᱠᱚ, ᱪᱮᱫ ᱢᱮᱱᱟᱜ ᱛᱮ, ᱱᱤᱛᱚᱜ ᱥᱚᱢᱚᱭ ᱵᱟᱹᱱᱩᱜᱼᱟ᱾ ᱛᱚ ᱵᱚᱸᱜᱟ ᱵᱩᱨᱩ ᱠᱮᱫᱟᱞᱮ ᱡᱟᱦᱮᱨ ᱛᱷᱟᱱ, ᱢᱟᱹᱡᱷᱤ ᱛᱷᱟᱱ ᱞᱮ ᱵᱚᱸᱜᱟ ᱵᱩᱨᱩ, ᱚᱱᱟᱛᱮ ᱛᱟᱭᱚᱢ ᱛᱮ ᱥᱟᱢᱩᱞ ᱞᱮ ᱦᱮᱡ ᱮᱱᱟ ᱯᱟᱨᱠ᱾ ᱛᱚ ᱚᱱᱟ ᱵᱚᱪᱷᱚᱨ ᱜᱮ ᱟᱞᱮ ᱫᱚ ᱯᱚᱨᱚᱢᱯᱚᱨᱟ ᱠᱟᱱᱟ ᱠᱤ ᱥᱤᱫᱩ ᱠᱟᱹᱱᱦᱩ ᱵᱚᱝᱥᱚᱡᱽ ᱟᱞᱮ ᱟᱛᱳ ᱨᱮ ᱢᱤᱞᱟᱹᱣ ᱠᱟᱛᱮ ᱞᱮ ᱯᱟᱹᱦᱤᱞ ᱫᱚᱞᱮ ᱯᱩᱡᱟᱹ ᱯᱟᱴᱟ, ᱮᱥᱠᱮ ᱵᱟᱫ ᱞᱮ ᱯᱟᱨᱠ ᱫᱚᱞᱮ ᱠᱷᱩᱞᱟᱹᱭ ᱥᱮ ᱮᱴᱟᱜ ᱦᱚᱲ ᱠᱚ ᱯᱩᱡᱟᱹ ᱯᱟᱴᱟ᱾ ᱚᱱᱟ ᱞᱮ ᱯᱟᱨᱠ ᱞᱮ ᱵᱚᱱᱫ ᱠᱟᱜ ᱛᱟᱦᱮᱱᱟ ᱟᱨ ᱩᱱᱠᱩ ᱫᱚ ᱱᱤᱛᱚᱜ ᱫᱚ ᱟᱞᱮ 9 ᱵᱟᱡᱮ ᱟᱥᱯᱟᱥ ᱞᱮ ᱦᱮᱡ ᱮᱱᱟ ᱟᱨ ᱩᱱᱠᱩ ᱫᱚ 9-10 ᱵᱟᱡᱮ ᱞᱮ ᱦᱮᱡ ᱮᱱᱟ ᱟᱨ ᱩᱱᱠᱩ ᱫᱚ 10 ᱢᱤᱱᱤᱴ 5 ᱢᱤᱱᱤᱴ ᱞᱟᱦᱟᱨᱮ ᱟᱞᱮᱭᱟᱜ ᱯᱟᱨᱠ ᱠᱚ ᱚᱱᱟ ᱪᱟᱹᱵᱤ ᱛᱮᱠᱚ ᱛᱩᱲᱟᱹᱣ ᱠᱮᱫᱟ ᱠᱚ᱾ ᱟᱪᱪᱷᱟ᱾ ᱵᱤᱱᱟᱹ ᱵᱩᱡᱷᱟᱹᱣ ᱛᱮ, ᱵᱤᱱᱟᱹ ᱠᱩᱞᱤ ᱛᱮ᱾ ᱛᱚ ᱚᱱᱟ ᱜᱮᱞᱮ ᱢᱮᱛᱟ ᱠᱚᱣᱟ ᱦᱮᱡ ᱠᱟᱛᱮ, ᱟᱨ ᱱᱚᱜᱼᱚᱭ ᱥᱟᱨ ᱟᱞᱮ ᱞᱮ ᱦᱤᱡᱩᱜ ᱠᱟᱱ ᱛᱟᱦᱮᱱᱟ, ᱟᱨ ᱪᱤᱠᱟᱹ ᱞᱮ ᱯᱟᱨᱠ ᱯᱮ ᱠᱷᱩᱞᱟᱹᱣ ᱠᱮᱫᱟ, ᱯᱟᱨᱠ ᱯᱮ ᱪᱤᱠᱟᱹ ᱯᱮ ᱤᱭᱟᱹ ᱠᱮᱫᱟ? ᱟᱞᱮ ᱞᱮ ᱵᱟᱞᱮ ᱵᱚᱸᱜᱟ ᱵᱩᱨᱩᱭᱟ, ᱤᱥᱠᱮ ᱵᱟᱫ ᱞᱮ ᱠᱷᱩᱞᱟᱹᱣᱮᱫ ᱠᱟᱱ ᱛᱟᱦᱮᱱᱟ᱾ ᱟᱫᱚ ᱩᱱᱠᱩ ᱫᱚ ᱫᱷᱟᱢᱠᱟᱣ ᱠᱮᱫ, ᱚᱱᱟ ᱛᱷᱚᱲᱟ ᱵᱟᱯ ᱠᱟ ᱦᱮ, ᱟᱢ ᱵᱟᱵᱟᱣᱟᱜ ᱠᱟᱱᱟ, ᱟᱞᱮ ᱡᱟᱦᱟᱸ ᱞᱮᱠᱟ ᱠᱟᱱᱟ, ᱪᱤᱠᱟᱹ ᱟᱢ ᱚᱠᱚᱭ ᱠᱟᱱᱟᱢ ᱨᱚᱲ ᱨᱮᱭᱟᱜ? ᱯᱩᱨᱟᱹ ᱚᱱᱠᱟ ᱵᱟᱹᱲᱤᱡ ᱵᱟᱹᱲᱤᱡ ᱠᱟᱛᱷᱟ ᱠᱚ ᱨᱚᱲᱟ, ᱜᱚᱜᱚ ᱛᱟᱠᱚ ᱠᱚ ᱢᱮᱛᱟᱣ ᱠᱚᱣᱟ ᱠᱚ᱾ ᱛᱟᱭᱚᱢ ᱛᱮ ᱚᱱᱟ ᱴᱷᱤᱠ ᱜᱮᱭᱟ, ᱡᱚᱵ ᱦᱩᱭᱱᱟ᱾ ᱴᱷᱤᱠ ᱜᱮᱭᱟ, ᱟᱯᱮ ᱦᱟᱱᱛᱮ ᱪᱟᱞᱟᱜ ᱯᱮ, ᱟᱞᱮ ᱚᱸᱰᱮ ᱞᱮ ᱵᱚᱸᱜᱟ ᱵᱩᱨᱩᱭᱟ ᱢᱚᱡᱽ ᱛᱮ᱾ ᱵᱟ, ᱟᱵᱷᱤ ᱛᱩᱢᱠᱚ ᱱᱟᱦᱤ ᱠᱟᱨᱱᱮ ᱫᱮᱸᱜᱮ, ᱛᱩᱢ ᱞᱳᱜ ᱠᱚ ᱱᱟᱦᱤ ᱠᱟᱨᱱᱮ ᱫᱮᱸᱜᱮ᱾ ᱛᱚ ᱟᱞᱮᱭᱟᱜ ᱯᱟᱨᱠ, ᱟᱞᱮ ᱨᱮᱱ ᱥᱤᱫᱩ ᱠᱟᱹᱱᱦᱩ ᱟᱞᱮᱭᱟᱜ ᱡᱟᱭᱜᱟ ᱨᱮ, ᱟᱨ ᱯᱟᱨᱠ ᱨᱮᱭᱟᱜ ᱛᱟᱞᱟᱢ ᱛᱩᱲᱟᱹᱣᱟ ᱟᱨ ᱟᱞᱮ ᱦᱚᱸ ᱵᱟᱢ ᱯᱩᱡᱟᱹ ᱦᱚᱪᱚ ᱞᱮᱭᱟ᱾ ᱟᱨ ᱛᱟᱭᱚᱢ ᱛᱮ ᱩᱱᱠᱩ ᱞᱟᱹᱲᱦᱟᱹᱭ ᱡᱷᱟᱲᱟ ᱠᱚ ᱮᱦᱚᱵ ᱮᱱᱟ, ᱫᱟᱞ ᱠᱚ ᱮᱦᱚᱵ ᱮᱱᱟ ᱠᱟᱡᱟᱠ ᱜᱮ᱾ ᱚᱠᱚᱭ ᱫᱚ ᱵᱟᱱᱫᱩᱠ ᱛᱮ ᱤᱭᱟᱹ ᱠᱮᱫᱟ, ᱚᱠᱚᱭ ᱫᱚ ᱯᱷᱟᱭᱨᱤᱝ ᱫᱟᱭ, ᱚᱠᱚᱭ ᱫᱚ ᱟᱸᱥᱩ ᱜᱮᱥ ᱮ ᱪᱷᱚᱲᱟᱣ ᱫᱟ ᱯᱩᱨᱟᱹ᱾ ᱛᱚ ᱱᱩᱠᱩᱣᱟᱜ ᱯᱞᱟᱱᱤᱝ ᱛᱟᱦᱮᱸ ᱠᱟᱱᱟ, ᱱᱩᱠᱩ ᱪᱮᱫ ᱞᱮᱠᱟ ᱛᱮᱵᱚᱱ ᱫᱟᱞ ᱠᱚ, ᱫᱟᱞ ᱜᱚᱡ ᱠᱚᱵᱚᱱ᱾ ᱞᱟᱥᱴ ᱫᱚ ᱩᱱᱠᱩᱣᱟᱜ ᱯᱞᱟᱱᱤᱝ ᱱᱚᱣᱟ ᱛᱟᱦᱮᱸ ᱠᱟᱱ ᱛᱟᱠᱚᱣᱟ, ᱱᱚᱣᱟ ᱥᱟᱹᱨᱤ ᱜᱮ ᱚᱱᱟ ᱦᱩᱭᱱᱟ᱾ ᱟᱪᱪᱷᱟ, ᱟᱨ ᱢᱤᱫᱴᱮᱱ ᱠᱩᱠᱞᱤ, ᱡᱟᱦᱟᱸ ᱞᱮᱠᱟ, ᱟᱪᱪᱷᱟ, ᱛᱮᱦᱮᱧᱟᱜ ᱡᱟᱦᱟᱸ ᱜᱷᱚᱴᱚᱱᱟ ᱦᱩᱭᱱᱟ, ᱱᱚᱣᱟ ᱡᱤᱢᱢᱮᱫᱟᱨᱤ ᱫᱚ ᱱᱚᱣᱟ ᱚᱠᱚᱭᱟᱜ ᱯᱟᱲᱟᱜ ᱠᱟᱱᱟ? ᱫᱳᱥ ᱚᱠᱚᱭᱟᱜ ᱥᱚᱵ ᱠᱷᱚᱱ ᱢᱟᱨᱟᱝ? ᱱᱩᱠᱩᱣᱟᱜ ᱡᱮᱞᱟ ᱯᱨᱚᱥᱟᱥᱚᱱᱟᱜ ᱫᱳᱥ ᱠᱟᱱᱟ᱾ ᱡᱮᱞᱟ ᱯᱨᱚᱥᱟᱥᱚᱱ ᱢᱚᱡᱽ ᱠᱚ ᱛᱟᱦᱮᱱ ᱠᱷᱟᱡ, ᱯᱟᱱᱰᱟᱞ ᱠᱚ ᱵᱮᱱᱟᱣ ᱦᱚᱪᱚ ᱛᱟᱦᱮᱱ ᱠᱷᱟᱡ, ᱢᱚᱡᱽ ᱜᱮ ᱯᱨᱳᱜᱨᱟᱢ ᱠᱮᱭᱟᱞᱮ᱾ ᱱᱩᱠᱩ ᱠᱚ ᱢᱮᱱ ᱮᱫᱟ ᱯᱟᱱᱰᱟᱞ ᱵᱮᱱᱟᱣ ᱯᱮ, ᱟᱨ ᱢᱤᱫ ᱧᱤᱫᱟᱹ ᱠᱚ ᱚᱪᱚᱭᱮᱫᱟ, ᱚᱪᱚᱜ ᱫᱟ᱾ ᱟᱪᱪᱷᱟ, ᱢᱟᱱᱮ ᱟᱠᱚ ᱢᱚᱠᱷᱤᱠ ᱛᱮᱠᱚ ᱢᱮᱱ ᱮᱫᱟ ᱟᱨ ᱤᱱᱟᱹ ᱛᱟᱭᱚᱢ ᱟᱠᱚ ᱜᱮᱠᱚ ᱚᱪᱚᱜ ᱦᱚᱴᱚ ᱠᱟᱜ ᱠᱟᱱᱟ ᱠᱚ, ᱵᱟᱝ? ᱦᱮᱸ, ᱢᱚᱠᱷᱤᱠ ᱨᱩᱯ ᱛᱮᱠᱚ ᱢᱮᱱ ᱮᱫᱟ, ᱱᱩᱠᱩ ᱫᱚ ᱞᱤᱠᱷᱤᱛ ᱨᱩᱯ ᱥᱮ ᱱᱟᱦᱤᱸ ᱫᱮ ᱥᱟᱠᱛᱮ ᱢᱚᱱᱰᱚᱞ ᱡᱤ, ᱞᱮᱠᱤᱱ ᱟᱯᱠᱳ ᱵᱟᱛᱟ ᱨᱟᱦᱮ ᱦᱮᱸ, ᱵᱚᱞ ᱨᱟᱦᱮ ᱦᱮᱸ, ᱟᱯ ᱵᱟᱱᱟᱭᱮ, ᱠᱳᱭ ᱫᱤᱠᱠᱚᱛ ᱱᱟᱦᱤᱸ ᱦᱮ, ᱵᱮᱱᱟᱣ ᱫᱟᱞᱮ, ᱟᱨ ᱠᱚ ᱧᱤᱫᱟᱹ ᱫᱚᱠᱚ ᱚᱪᱚᱜ ᱠᱮᱫ ᱛᱟᱞᱮᱭᱟ᱾ ᱦᱮᱸ, ᱟᱨ ᱢᱤᱫᱴᱮᱱ ᱢᱩᱪᱟᱹᱫ ᱠᱩᱠᱞᱤ, ᱡᱟᱦᱟᱸ ᱠᱟᱱ ᱱᱤᱛᱚᱜ ᱱᱚᱣᱟ ᱡᱟᱦᱟᱸ ᱛᱤᱱᱟᱹᱜ ᱜᱟᱱ ᱦᱚᱲ ᱠᱚ ᱜᱷᱟᱹᱞ ᱠᱟᱱᱟ ᱜᱚᱝᱠᱮ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ? ᱟᱵᱚᱨᱮᱱ ᱟᱭᱢᱟ ᱞᱮᱠᱟᱱ ᱜᱚᱜᱚ ᱛᱟᱠᱚ ᱟᱭᱢᱟ ᱞᱮᱠᱟᱱ ᱠᱚ ᱫᱟᱞ ᱟᱠᱟᱫ ᱠᱚᱣᱟ ᱠᱚ, ᱵᱟᱵᱟ ᱛᱟᱠᱚ ᱫᱟᱞ ᱟᱠᱟᱫ ᱠᱚ, ᱢᱟᱭᱟᱝ ᱯᱩᱨᱟᱹ ᱥᱟᱨᱮ ᱥᱚᱨᱮ ᱤᱭᱟᱹ ᱠᱟᱱᱟ, ᱱᱚᱜᱼᱚᱭ ᱦᱚᱥᱯᱤᱴᱟᱞ ᱨᱮᱜᱮ ᱢᱤᱱᱟᱹᱧᱟ, ᱱᱩᱠᱩ ᱮᱰᱢᱤᱴ ᱟᱠᱟᱫ ᱠᱚᱣᱟ ᱱᱤᱛᱚᱜ ᱤᱧ᱾ ᱟᱪᱪᱷᱟ, ᱟᱪᱪᱷᱟ᱾ ᱠᱟᱹᱴᱤᱡ ᱠᱟᱹᱴᱤᱡ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱵᱚᱦᱚᱜ ᱠᱚᱨᱮ ᱠᱚ ᱫᱟᱞ ᱯᱟᱲᱟᱜ ᱟᱠᱟᱫ ᱠᱚᱣᱟ ᱠᱚ᱾ ᱟᱨ ᱱᱮᱠᱥᱴ ᱥᱴᱮᱯ ᱟᱯᱮᱭᱟᱜ ᱪᱮᱫ ᱦᱩᱭ ᱫᱟᱲᱮᱭᱟᱜᱼᱟ ᱜᱚᱝᱠᱮ ᱱᱤᱛᱚᱜ ᱫᱚ? ᱦᱮᱸ? ᱱᱮᱠᱥᱴ ᱥᱴᱮᱯ ᱟᱯᱮᱭᱟᱜ ᱪᱮᱫ ᱠᱟᱱᱟ ᱱᱤᱛᱚᱜ? ᱦᱮᱸ, ᱱᱤᱛᱚᱜ ᱱᱚᱣᱟ ᱤᱭᱟᱹ ᱵᱟᱲᱟ ᱠᱟᱛᱮ ᱪᱮᱫ ᱠᱟᱱᱟ ᱡᱮ ᱵᱟᱝ ᱱᱩᱠᱩ ᱴᱨᱤᱴᱢᱮᱱᱴ ᱵᱟᱲᱟ ᱠᱟᱛᱮ ᱜᱮᱞᱤᱧ ᱦᱩᱫᱤᱥᱟ᱾ ᱟᱨ ᱯᱩᱞᱤᱥ ᱦᱚᱸᱠᱚ ᱜᱷᱟᱹᱞ ᱠᱟᱱᱟ ᱜᱚᱝᱠᱮ? ᱚᱱᱟ ᱫᱚ ᱵᱟᱹᱧ ᱵᱟᱲᱟᱭᱟ, ᱩᱱᱠᱩ ᱫᱚ ᱪᱮᱫ ᱞᱮᱠᱟ ᱜᱷᱟᱭᱮᱞ ᱠᱟᱱᱟ ᱵᱟᱝ ᱜᱷᱟᱭᱮᱞ ᱠᱟᱱᱟ, ᱟᱞᱮ ᱨᱮᱱ ᱦᱚᱲ ᱫᱚ ᱠᱟᱡᱟᱠ ᱠᱚ ᱫᱟᱞ ᱠᱟᱜ ᱠᱚᱣᱟ, ᱠᱟᱰᱟ ᱞᱮᱠᱟ ᱠᱚ ᱫᱟᱞ ᱠᱟᱜ ᱠᱚᱣᱟ᱾ ᱟᱪᱪᱷᱟ, ᱟᱪᱪᱷᱟ᱾ ᱢᱟᱭᱟᱝ ᱥᱤᱨᱚ ᱥᱤᱨᱚ ᱡᱟᱨᱣᱟ ᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ ᱫᱟᱞ ᱠᱟᱜ ᱠᱚᱣᱟ᱾ ᱟᱪᱪᱷᱟ, ᱱᱤᱭᱟᱹ ᱪᱮᱫ ᱵᱟᱲᱟᱭ ᱠᱟᱱᱟ ᱜᱚᱝᱠᱮ, ᱱᱚᱣᱟ ᱡᱟᱦᱟᱸ ᱛᱮᱦᱮᱧ ᱫᱟᱞ ᱨᱮᱭᱟᱜ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱪᱮᱫ ᱪᱮᱛᱟᱱ ᱠᱷᱚᱱᱟᱜ ᱚᱨᱰᱟᱨ ᱦᱮᱡ ᱠᱟᱱ ᱛᱟᱦᱮᱱᱟ ᱥᱮ ᱪᱮᱫ? ᱱᱚᱣᱟ ᱫᱚᱧ ᱵᱩᱡᱷᱟᱹᱣ ᱫᱟ ᱮᱠᱮᱱ ᱨᱟᱡᱽ ᱥᱚᱨᱠᱟᱨᱟᱜ ᱤᱭᱟᱹ ᱠᱟᱱᱟ, ᱠᱟᱨᱛᱩᱛ ᱠᱟᱱᱟ, ᱩᱱᱠᱩᱣᱟᱜ ᱫᱤᱥᱟ ᱱᱤᱨᱫᱮᱥ ᱛᱮ ᱡᱚᱛᱚᱣᱟᱜ ᱠᱟᱹᱢᱤ ᱟᱠᱟᱫ ᱠᱚ, ᱡᱚᱛᱚᱣᱟᱜ ᱠᱚ ᱟᱞᱮ ᱠᱚ ᱯᱟᱨᱮᱥᱟᱱ ᱟᱠᱟᱫ ᱞᱮᱭᱟ ᱯᱟᱹᱦᱤᱞ ᱠᱷᱚᱱ᱾ ᱟᱪᱪᱷᱟ᱾ ᱩᱱᱠᱩᱣᱟᱜ ᱯᱟᱨᱮᱥᱟᱱ, ᱩᱱᱠᱩᱣᱟᱜ ᱟᱫᱮᱥ ᱛᱮᱜᱮ ᱱᱩᱠᱩ ᱠᱟᱹᱢᱤ ᱠᱟᱱ ᱛᱟᱦᱮᱱᱟ ᱠᱚ, ᱟᱨ ᱡᱮᱞᱟ ᱯᱨᱚᱥᱟᱥᱚᱱ ᱦᱚᱸ ᱟᱠᱚ ᱛᱮᱦᱚᱸ ᱠᱚ ᱠᱩᱨᱩᱢᱩᱴᱩ ᱟᱠᱟᱫ, ᱱᱩᱠᱩ ᱪᱮᱫ ᱞᱮᱠᱟ ᱛᱮᱵᱚᱱ ᱠᱚᱥᱴᱚ ᱠᱚ, ᱪᱮᱫ ᱞᱮᱠᱟ ᱵᱚᱱ ᱠᱚᱪᱞᱚᱱ ᱠᱚ, ᱪᱮᱫ ᱞᱮᱠᱟ ᱛᱮᱵᱚᱱ ᱫᱟᱞ ᱠᱚ, ᱱᱩᱠᱩᱣᱟᱜ ᱯᱞᱟᱱᱤᱝ ᱛᱟᱦᱮᱸ ᱠᱟᱱᱟ ᱢᱩᱪᱟᱹᱫ ᱫᱤᱱ ᱨᱮ ᱪᱮᱫ ᱞᱮᱠᱟ ᱱᱩᱠᱩ ᱫᱟᱞ ᱠᱟᱛᱮ ᱵᱚᱱ ᱜᱷᱟᱭᱮᱞ ᱠᱚᱣᱟ, ᱢᱟᱨᱰᱟᱨ ᱠᱚᱣᱟ ᱵᱚᱱ᱾ ᱚᱱᱟ ᱥᱛᱷᱤᱛᱤ ᱨᱮ ᱱᱤᱛᱚᱜ ᱢᱮᱱᱟᱜ ᱠᱚᱣᱟ᱾ ᱢᱟᱭᱟᱝ, ᱵᱚᱦᱚᱜ ᱠᱚ ᱢᱟᱭᱟᱝ ᱡᱚᱨᱚᱜ ᱠᱟᱱᱟ ᱥᱮᱨᱮ ᱥᱚᱨᱚ᱾ ᱴᱷᱤᱠ, ᱟᱹᱰᱤ ᱟᱹᱰᱤ ᱥᱟᱨᱦᱟᱣ ᱜᱚᱝᱠᱮ᱾ ᱡᱚᱦᱟᱨ᱾ ᱱᱚᱣᱟ ᱜᱷᱚᱴᱚᱱᱟ ᱤᱫᱤ ᱠᱟᱛᱮ ᱵᱳᱰᱤᱭᱳ ᱨᱤᱱᱤᱡ ᱢᱟᱨᱮ ᱵᱤᱫᱷᱟᱭᱚᱠ ᱞᱚᱵᱤᱱ ᱦᱮᱢᱵᱨᱚᱢᱟᱜ ᱢᱟᱨᱟᱝ ᱚᱵᱷᱤᱡᱳᱜᱽ᱾ ᱩᱱᱤᱭᱟᱜ ᱞᱟᱹᱭ ᱡᱮ ᱟᱹᱰᱤ ᱱᱟᱯᱟᱭ ᱥᱟᱹᱦᱤᱡ ᱛᱮᱜᱮ ᱟᱞᱮ ᱯᱟᱦᱴᱟ ᱠᱷᱚᱱᱟᱜ ᱱᱚᱣᱟ ᱦᱩᱞ ᱢᱟᱦᱟ ᱞᱮ ᱢᱟᱱᱟᱣᱮᱫ ᱛᱟᱦᱮᱱᱟ, ᱢᱮᱱᱠᱷᱟᱱ ᱟᱪᱠᱟ ᱜᱮ ᱯᱩᱞᱤᱥ ᱯᱟᱦᱴᱟ ᱠᱷᱚᱱᱟᱜ ᱱᱚᱣᱟ ᱡᱟᱦᱟᱸ ᱞᱟᱴᱷᱤ ᱪᱟᱨᱡᱽ ᱦᱩᱭ ᱠᱟᱱᱟ, ᱱᱚᱣᱟ ᱫᱚ ᱮᱠᱟᱞ ᱟᱹᱰᱤ ᱵᱟᱹᱲᱤᱡ ᱦᱩᱭ ᱟᱠᱟᱱᱟ᱾ ᱟᱪᱪᱷᱟ, ᱞᱚᱵᱤᱱ ᱜᱚᱝᱠᱮ, ᱛᱤᱦᱤᱧ ᱡᱟᱦᱟᱸ ᱵᱷᱚᱜᱽᱱᱟᱰᱤ ᱨᱮ ᱡᱟᱦᱟᱸ ᱞᱟᱴᱷᱤ ᱪᱟᱨᱡᱽ ᱠᱷᱚᱱ ᱮᱛᱚᱦᱚᱵ ᱠᱟᱛᱮ ᱴᱤᱭᱟᱨ ᱜᱮᱥ ᱠᱚ ᱟᱲᱟᱜ ᱠᱮᱫᱟ, ᱱᱚᱣᱟ ᱵᱟᱵᱚᱫ ᱛᱮ ᱪᱮᱫ ᱮᱢ ᱢᱮᱱᱟ ᱜᱚᱝᱠᱮ? ᱥᱚᱵᱥᱮ ᱯᱟᱦᱞᱮ ᱛᱤᱦᱤᱧ ᱵᱷᱚᱜᱽᱱᱟᱰᱤ ᱨᱮ ᱦᱩᱞ ᱫᱤᱵᱚᱥ ᱨᱮ, ᱡᱚᱵᱠᱤ ᱛᱤᱦᱤᱧ ᱫᱚ ᱟᱵᱚ ᱫᱚ ᱢᱟᱱᱮ ᱵᱷᱟᱵᱽᱱᱟ ᱟᱨ ᱜᱚᱨᱚᱵᱽ ᱨᱮᱭᱟᱜ ᱫᱤᱱ ᱠᱟᱱᱟ᱾ ᱟᱨ ᱱᱚᱣᱟ ᱚᱠᱛᱮ ᱨᱮ ᱛᱤᱦᱤᱧ ᱛᱤᱥ ᱦᱚᱸ ᱱᱚᱝᱠᱟ ᱵᱟᱝ ᱦᱩᱭ ᱠᱟᱱ ᱛᱟᱦᱮᱸᱜᱼᱟ, ᱨᱟᱡᱽ ᱵᱤᱜᱟᱨ ᱠᱟᱛᱮ ᱥᱮ ᱨᱟᱡᱽ ᱵᱤᱜᱟᱨ ᱞᱟᱦᱟ ᱨᱮᱦᱚᱸ ᱱᱩᱱᱟᱹᱜ ᱢᱚᱡᱽ ᱛᱮ ᱦᱩᱭᱩᱜ ᱠᱟᱱ ᱛᱟᱦᱮᱸᱱᱟ, ᱥᱟᱱᱛᱤ ᱰᱷᱟᱝ ᱛᱮ ᱦᱩᱭᱩᱜ ᱠᱟᱱ ᱛᱟᱦᱮᱸᱜᱼᱟ᱾ ᱟᱫᱚ ᱛᱤᱦᱤᱧ ᱟᱹᱠᱷᱤᱨ ᱪᱮᱫ ᱠᱟᱨᱚᱱ ᱠᱟᱱᱟ ᱡᱮ ᱱᱚᱣᱟ ᱯᱮᱫᱟᱭᱮᱱᱟ? कौन है इसका जिम्मेवार? ᱟᱨ ᱛᱤᱦᱤᱧ ᱚᱸᱰᱮ ᱦᱚᱞᱟ ᱢᱟᱦᱱᱫᱮᱨ ᱠᱷᱚᱱ ᱚᱸᱰᱮ ᱚᱱᱟ ᱢᱤᱫ ᱢᱟᱹᱦᱱᱟᱹ ᱞᱟᱦᱟᱨᱮ ᱮᱥᱰᱤᱳ ᱠᱚᱞ ᱠᱟᱛᱮ ᱮᱢᱟᱣᱫᱮᱭᱟ᱾ ᱢᱟᱱᱩᱭᱮᱞ ᱢᱩᱨᱢᱩᱭ ᱪᱟᱞᱟᱣ ᱞᱮᱱᱟ᱾ ᱢᱟᱹᱡᱷᱤ ᱯᱟᱨᱜᱟᱱᱟ, ᱥᱤᱫᱩ ᱠᱟᱹᱱᱦᱩ ᱴᱨᱟᱥᱴ ᱢᱟᱹᱡᱷᱤ ᱯᱟᱨᱜᱟᱱᱟ ᱵᱟᱹᱭᱥᱤ ᱢᱮᱱ ᱠᱟᱛᱮ ᱢᱤᱫᱴᱮᱡ ᱮᱢᱟᱣᱫᱮᱭᱟᱭ᱾ ये परमिशन चाहिए हमको, स्वाभाविक है, देना चाहिए, ᱮᱢᱟ ᱡᱟᱹᱨᱩᱲ ᱜᱮᱭᱟ᱾ ᱟᱫᱚ ᱢᱮᱱ ᱠᱮᱫᱟ, ठीक है, देंगे। देंगे, देंगे, देंगे करते करते टाइम पास किया। ᱢᱚᱱᱰᱚᱞ ᱢᱩᱨᱢᱩ ᱛᱤᱱᱟᱹᱜ ᱫᱚᱢ ᱛᱮ ᱪᱟᱞᱟᱣ ᱮᱱᱟ ᱮᱥᱰᱤᱳ ᱴᱷᱮᱱ᱾ ᱟᱨ ᱞᱟᱥᱴ ᱨᱮ ᱢᱮᱛᱟ ᱫᱮᱭᱟᱭ ᱡᱮ, "ᱟᱪᱪᱷᱟ, ᱢᱤᱞᱮᱜᱟ᱾" ᱟᱨ ᱱᱩᱠᱩ ᱮᱱᱛᱮ ᱥᱴᱮᱡ ᱟᱞᱟᱜᱽ ᱟᱞᱟᱜᱽ ᱵᱮᱱᱟᱜ ᱠᱟᱱᱟ ᱛᱚ, ᱥᱚᱨᱠᱟᱨᱤ ᱢᱚᱧᱪ ᱟᱞᱟᱜᱽ ᱟᱨ ᱱᱚᱛᱮ ᱢᱟᱹᱡᱷᱤ ᱯᱟᱨᱜᱟᱱᱟ ᱵᱟᱹᱭᱥᱤ ᱢᱚᱧᱪ ᱟᱞᱟᱜᱽ᱾ ᱟᱫᱚ ᱱᱚᱛᱮ ᱥᱴᱮᱡ ᱵᱮᱱᱟᱣ ᱞᱟᱹᱜᱤᱫ ᱠᱚ ᱪᱟᱞᱟᱣ ᱞᱮᱱᱟ, ᱯᱨᱚᱥᱟᱥᱚᱱ ᱠᱚ ᱦᱮᱡ ᱮᱱᱟ᱾ ᱵᱚᱞᱮ, "आप नहीं कर सकते हो।" ᱟᱫᱚ नहीं कर सकते पर एसडीओ तक ना, आज मिलेगा, कल मिलेगा। मौखिक हम बता दे रहे हैं, मौखिक आप लोग करिए, बट हम लिखित नहीं देंगे, ᱚᱱᱠᱟ ᱠᱮᱫᱟᱭ᱾ ᱟᱫᱚ ᱚᱸᱰᱮ ᱠᱚ ᱵᱮᱱᱟᱣ ᱠᱚ ᱮᱦᱚᱵ ᱫᱟ᱾ ᱛᱚᱵᱮ ᱦᱚᱞᱟ ᱫᱚ ᱵᱟᱝ, ᱢᱟᱦᱫᱮᱨ ᱦᱤᱞᱳᱜ ᱯᱩᱨᱟ ᱯᱩᱞᱤᱥ ᱠᱚ ᱪᱟᱞᱟᱣ ᱮᱱᱟ ᱟᱨ ᱛᱤᱱᱟᱹᱜ ᱠᱚ ᱠᱟᱹᱢᱤ ᱠᱟᱱ ᱛᱟᱦᱮᱸᱜᱼᱟ ᱚᱸᱰᱮ ᱯᱟᱱᱰᱟᱞ ᱵᱮᱱᱟᱣ ᱨᱮᱭᱟᱜ, 14 ᱴᱤ ᱦᱚᱲ ᱠᱚ ᱮᱨᱮᱥᱴ ᱟᱹᱜᱩ ᱠᱮᱫ ᱠᱚᱣᱟ᱾ ᱮᱨᱮᱥᱴ ᱠᱮᱫ ᱠᱚᱣᱟ ᱠᱚ᱾ ᱛᱚᱵᱮ ᱱᱚᱸᱰᱮ ᱠᱷᱚᱱ ᱠᱚ ᱢᱚᱱᱰᱚᱞ ᱢᱩᱨᱢᱩ ᱱᱚᱣᱟ ᱠᱚᱢᱤᱴᱤ ᱨᱮᱱ ᱦᱚᱲ ᱚᱸᱰᱮ ᱠᱚ ᱢᱮᱱ ᱠᱮᱫᱟ, "ᱟᱨᱮ, ᱪᱮᱫ ᱪᱤᱠᱟᱹᱭᱮᱱᱟ?" ᱛᱚᱵᱮ ᱫᱚ ᱱᱩᱠᱩ ᱫᱚ ᱫᱷᱟᱨᱱᱟ ᱨᱮᱠᱚ ᱫᱩᱲᱩᱵ ᱮᱱᱟ᱾ ᱫᱷᱟᱨᱱᱟ ᱨᱮᱠᱚ ᱫᱩᱲᱩᱵ ᱮᱱᱟ᱾ ᱛᱚᱵᱮ ᱫᱚᱥᱟᱨ ᱦᱤᱞᱳᱜ, ᱦᱚᱞᱟ ᱨᱮᱭᱟᱜ ᱠᱟᱛᱷᱟ, ᱫᱚᱥᱟᱨ ᱦᱤᱞᱳᱜ ᱯᱩᱞᱤᱥ ᱯᱷᱳᱨᱥ ᱠᱚ ᱪᱟᱞᱟᱜ ᱠᱟᱱ ᱛᱟᱦᱮᱸᱜᱼᱟ, ᱪᱩᱸᱠᱤ ᱢᱩᱠᱷᱭᱚᱢᱚᱱᱛᱨᱤᱭᱟᱜ ᱯᱨᱳᱜᱨᱟᱢ, ᱚᱸᱰᱮ ᱱᱩᱠᱩ ᱫᱚ ᱠᱚ ᱡᱟᱢ ᱠᱮᱫᱟ, "ᱵᱟᱞᱮ ᱪᱟᱞᱟᱣ ᱦᱚᱪᱚ ᱯᱮᱭᱟ᱾" ᱟᱫᱚ ᱠᱚ ᱢᱮᱛᱟ, "ᱟᱯᱮ ᱞᱟᱹᱭ ᱠᱚᱯᱮ, ᱛᱷᱟᱱᱟ ᱯᱨᱚᱵᱷᱟᱨᱤ ᱞᱟᱹᱭ ᱯᱮ ᱡᱮ ᱛᱤᱱᱟᱹᱜ ᱦᱚᱲ ᱤᱫᱤ ᱠᱟᱜ ᱠᱚᱣᱟ ᱧᱤᱫᱟᱹ, ᱩᱱᱠᱩ ᱣᱟᱯᱟᱥ ᱠᱚᱢᱟᱭ᱾" ᱛᱚᱵᱮ ᱞᱟᱥᱴ ᱨᱮ ᱱᱩᱠᱩ ᱫᱚ ᱵᱟᱠᱚ ᱯᱟᱨᱚᱢ ᱦᱚᱪᱚ ᱠᱚ, ᱨᱩᱣᱟᱹᱲ ᱪᱟᱞᱟᱣ ᱱᱟᱠᱚ᱾ ᱟᱨ ᱦᱚᱞᱟ ᱜᱟᱞᱢᱟᱨᱟᱣ ᱮᱱᱟ, ᱛᱚᱵᱮ ᱦᱚᱞᱟ ᱫᱚ ᱟᱹᱭᱩᱵ ᱵᱮᱞᱟ ᱩᱱᱠᱩ ᱠᱚ ᱣᱟᱯᱟᱥ ᱠᱮᱫ ᱠᱚᱣᱟ, ᱟᱲᱟᱜ ᱠᱮᱫ ᱠᱚᱣᱟ ᱠᱚ᱾ ᱦᱮᱡ ᱠᱟᱛᱮ ᱯᱷᱤᱨ ᱯᱟᱱᱰᱟᱞ ᱵᱮᱱᱟᱣ ᱠᱚ ᱮᱦᱚᱵ ᱮᱱᱟ᱾ ᱟᱨ ᱛᱤᱦᱤᱧ ᱫᱚ ᱚᱸᱰᱮ ᱯᱮᱱᱰᱟᱞ ᱱᱩᱠᱩ ᱫᱚ ᱥᱮᱛᱟᱜ ᱨᱮ ᱯᱩᱞᱤᱥ ᱯᱨᱚᱥᱟᱥᱚᱱ ᱪᱟᱞᱟᱣ ᱠᱟᱛᱮ ᱚᱸᱰᱮ ᱠᱚ ᱫᱷᱚᱥ ᱜᱚᱫ ᱠᱟᱫᱟ᱾ ᱟᱪᱪᱷᱟ᱾ ᱫᱷᱚᱥ ᱠᱟᱫᱟ ᱠᱚ᱾ ᱛᱚᱵᱮ ᱱᱚᱰᱮ ᱥᱤᱫᱩ ᱠᱟᱹᱱᱦᱩ ᱚᱱᱟ ᱴᱨᱟᱥᱴ ᱨᱮ ᱢᱟᱹᱡᱷᱤ ᱯᱟᱨᱜᱟᱱᱟ ᱵᱟᱹᱭᱥᱤ ᱢᱮᱱᱟᱜᱼᱟ, ᱚᱱᱟ ᱨᱮᱱ ᱦᱚᱲ ᱠᱚ ᱡᱚᱛᱚ ᱠᱚ ᱤᱭᱟᱹ ᱠᱮᱫᱟ, ᱵᱤᱨᱳᱫ ᱠᱮᱫᱟ ᱠᱚ᱾ ᱡᱮ ᱱᱚᱰᱮ ᱫᱚ ᱯᱩᱡᱟ ᱟᱨᱪᱟᱱᱟ ᱦᱚᱸ ᱟᱞᱮ ᱞᱮ ᱯᱩᱡᱟᱹ ᱞᱟᱦᱟᱭᱟ, ᱤᱱᱟᱹ ᱵᱟᱫ ᱜᱮ ᱡᱟᱦᱟᱸᱭᱟᱜ ᱦᱩᱭᱩᱜᱼᱟ᱾ ᱟᱪᱪᱷᱟ᱾ ᱚᱸᱰᱮ ᱠᱚ ᱞᱟᱜᱟᱣ ᱠᱮᱫᱟ, ᱛᱟᱞᱟ ᱠᱚ ᱞᱟᱜᱟᱣ ᱠᱮᱫᱟ᱾ ᱟᱨ ᱱᱩᱠᱩᱣᱟᱜ ᱢᱟᱝ ᱛᱟᱦᱮᱸ ᱠᱟᱱᱟ ᱡᱮ ᱱᱚᱣᱟ ᱫᱚ ᱟᱹᱰᱤ ᱜᱟᱞᱟᱛ, ᱡᱚᱵ ᱮᱥᱰᱤᱳ ᱢᱚᱠᱷᱤᱠ ᱮ ᱢᱮᱛᱟ ᱠᱚᱣᱟ ᱟᱨ ᱢᱮᱱᱫᱟ ᱦᱟᱢ ᱯᱟᱨᱢᱤᱥᱚᱱ ᱫᱤᱭᱮ, ᱟᱨ ᱞᱟᱥᱴ ᱨᱮ ᱱᱩᱠᱩ ᱜᱮ ᱟᱨᱦᱚᱸ ᱯᱨᱚᱥᱟᱥᱚᱱ ᱚᱱᱟ ᱯᱟᱱᱰᱟᱞ ᱠᱚ ᱨᱟᱹᱯᱩᱫ ᱠᱮᱫᱟ᱾ ᱚᱴᱳᱢᱮᱴᱤᱠ ᱱᱩᱠᱩ ᱠᱚ ᱢᱮᱱ ᱠᱮᱫᱟ, ᱱᱚᱰᱮ ᱮᱴᱟᱜ ᱦᱚᱲ ᱵᱟᱠᱚ ᱯᱩᱡᱟᱹᱭᱟ᱾ कोई सरकारी आदमी नहीं पूजा करेगा। हम हैं बंशज, ᱤᱧ ᱠᱟᱹᱱᱟᱹᱧ ᱵᱚᱝᱥᱚᱡᱽ, ᱟᱞᱮ ᱞᱮ ᱯᱩᱡᱟᱹᱭᱟ, ᱤᱱᱟᱹ ᱵᱟᱫ ᱯᱮ ᱯᱩᱡᱟᱹᱭᱟ᱾ ᱚᱱᱮ ᱚᱱᱟ ᱪᱟᱹᱵᱤ ᱮᱞᱟᱴᱤ ᱞᱟᱹᱜᱤᱫ ᱚᱸᱰᱮ ᱤᱭᱟᱹ ᱦᱩᱭᱱᱟ, ᱡᱷᱟᱜᱽᱲᱟ ᱦᱩᱭᱱᱟ᱾ ᱟᱨᱮ ᱡᱷᱟᱜᱽᱲᱟ ᱦᱳ ᱜᱮᱭᱟ, ᱴᱷᱤᱠ ᱜᱮᱭᱟ, ᱢᱮᱱᱠᱷᱟᱱ ᱟᱹᱠᱷᱤᱨ ᱯᱨᱚᱥᱟᱥᱚᱱ ᱫᱚ ᱪᱮᱫ ᱨᱮᱭᱟᱜ ᱩᱱᱟᱹᱜ ᱡᱤᱫ? ᱚᱠᱚᱭ ᱟᱫᱮᱥ ᱮᱢᱟ ᱠᱚᱣᱟ? ᱢᱮᱱ ᱫᱟᱠᱚ ᱪᱮᱛᱟᱱ ᱠᱷᱚᱱ ᱟᱫᱮᱥ ᱞᱮ ᱧᱟᱢ ᱠᱟᱫᱟ᱾ ᱚᱱᱟ ᱨᱮᱭᱟᱜ ᱢᱚᱛᱞᱚᱵ ᱠᱟᱱ ᱜᱮᱭᱟ ᱢᱩᱠᱷᱭᱚᱢᱚᱱᱛᱨᱤ ᱟᱫᱮᱥ ᱠᱟᱣᱟᱫ ᱠᱚᱣᱟ᱾ ᱮᱴᱟᱜ ᱫᱚ ᱚᱠᱚᱭ ᱦᱩᱭ ᱫᱟᱲᱮᱭᱟᱜᱼᱟ ᱱᱩᱠᱩ ᱪᱮᱛᱟᱱ ᱫᱚ? ᱟᱫᱚ ᱱᱚᱜᱼᱚᱭ ᱱᱚᱝᱠᱟ ᱦᱩᱭᱱᱟ ᱟᱨ ᱚᱸᱰᱮ ᱴᱷᱮᱞᱟᱢ ᱴᱷᱮᱞᱤ ᱦᱩᱭᱱᱟ, ᱢᱟᱨᱯᱤᱴ ᱦᱩᱭᱱᱟ᱾ ᱥᱤᱫᱩ ᱠᱟᱹᱱᱦᱩ ᱵᱚᱝᱥᱚᱡᱽ ᱨᱮᱱ ᱦᱚᱲ ᱠᱚ ᱫᱟᱞ ᱦᱚᱪᱚᱭᱮᱱᱟ, ᱜᱤᱫᱽᱨᱟᱹ ᱠᱚ ᱫᱟᱞ ᱠᱮᱫ ᱠᱚᱣᱟ, ᱟᱭᱳ ᱦᱚᱲ ᱠᱚ ᱫᱟᱞ ᱠᱮᱫ ᱠᱚᱣᱟ᱾ ᱟᱨ ᱛᱟᱭᱚᱢ ᱛᱮ ᱱᱚᱛᱮ ᱠᱷᱚᱡ ᱟᱥᱩ ᱜᱮᱥ, ᱟᱨᱮ ᱡᱚᱵᱚᱨᱡᱚᱥᱛᱤ᱾ ᱤᱧ ᱢᱮᱱᱫᱟ ᱚᱱᱟ ᱡᱟᱭᱜᱟ ᱨᱮ ᱡᱚᱛᱚ ᱠᱷᱚᱱ ᱯᱩᱡᱟᱹ ᱨᱮᱭᱟᱜ ᱯᱟᱹᱦᱤᱞ ᱠᱟᱨᱡᱚᱠᱨᱚᱢ ᱫᱚ ᱦᱩᱭᱩᱜ ᱪᱟᱦᱮ ᱩᱱᱠᱩ ᱨᱮᱱ ᱵᱚᱝᱥᱚᱡᱟᱜ᱾ ᱩᱱᱠᱩᱣᱟᱜ ᱡᱟᱭᱜᱟ, ᱩᱱᱠᱩ ᱨᱮᱱ ᱦᱚᱲ᱾ ᱟᱨ ᱛᱮᱦᱮᱧ ᱩᱱᱠᱩ ᱜᱮ ᱯᱩᱡᱟᱹ ᱨᱮ ᱯᱨᱟᱛᱷᱚᱢᱤᱠᱛᱟ ᱵᱟᱠᱚ ᱧᱟᱢᱟ᱾ ᱟᱨ ᱱᱚᱰᱮ ᱡᱮᱞᱟ ᱯᱨᱚᱥᱟᱥᱚᱱ ᱨᱮᱱ ᱦᱚᱲ ᱡᱚᱵᱚᱨᱡᱚᱥᱛᱤ ᱠᱚ ᱚᱱᱟ ᱠᱚ ᱡᱷᱤᱡ ᱦᱚᱪᱚᱭᱮᱫ ᱠᱚ ᱛᱟᱦᱮᱸᱜᱼᱟ᱾ ᱟᱫᱚ ᱱᱚᱣᱟ ᱫᱚ ᱡᱳᱜ ᱦᱩᱭ ᱠᱟᱱᱟ, ᱵᱚᱦᱩᱛ ᱜᱟᱞᱟᱛ ᱦᱩᱭ ᱠᱟᱱᱟ᱾ ᱱᱚᱣᱟ ᱨᱮᱭᱟᱜ ᱫᱚ ᱡᱟᱦᱟᱸ ᱛᱤᱱᱟᱹᱜ ᱱᱤᱱᱫᱟᱭ, ᱚᱱᱟ ᱫᱚ ᱠᱚᱢ ᱜᱮ ᱦᱩᱭᱩᱜᱼᱟ᱾ ᱟᱨ ᱛᱮᱦᱮᱧ ᱥᱤᱫᱩ ᱠᱟᱹᱱᱦᱩᱣᱟᱜ ᱵᱚᱝᱥᱚᱡᱽ ᱛᱮ ᱥᱟᱶᱛᱮ ᱱᱚᱝᱠᱟ ᱦᱩᱭᱮᱱ ᱠᱷᱟᱱ, ᱛᱚᱵᱮ ᱱᱚᱣᱟ ᱨᱮᱭᱟᱜ ᱥᱚᱨᱚᱢ, ᱱᱚᱣᱟ ᱨᱮᱭᱟᱜ ᱞᱟᱡᱟᱯᱟᱲᱟ ᱪᱮᱫ ᱦᱩᱭ ᱫᱟᱲᱮᱭᱟᱜᱼᱟ? ᱥᱚᱨᱠᱟᱨ ᱞᱟᱡᱟᱣ ᱦᱩᱭᱩᱜ ᱪᱟᱹᱦᱤ, ᱦᱩᱫᱤᱥ ᱦᱩᱭᱩᱜ ᱪᱟᱹᱦᱤ᱾ ᱟᱨᱮ, ᱟᱨ ᱵᱷᱚᱜᱽᱱᱟᱰᱤ ᱨᱮ ᱩᱱᱠᱩ ᱵᱚᱝᱥᱚᱡᱽ ᱨᱮᱱ ᱚᱠᱚᱭ ᱫᱚ ᱥᱤᱫᱩ ᱠᱟᱹᱱᱦᱩ ᱞᱟᱹᱲᱦᱟᱹᱭ ᱛᱮ ᱟᱢ ᱢᱤᱫᱴᱮᱡ ᱥᱴᱮᱡᱽ ᱮ ᱧᱟᱢ ᱠᱮᱫᱟ, ᱟᱨ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱢᱟᱲᱟᱝ ᱛᱮ ᱥᱤᱫᱩ ᱠᱟᱹᱱᱦᱩ ᱧᱩᱛᱩᱢ ᱛᱮ ᱠᱟᱹᱣᱰᱤ ᱞᱮᱠᱟᱢ ᱵᱷᱟᱧᱡᱟᱣ ᱠᱟᱛᱮ ᱵᱷᱳᱴ ᱮᱢ ᱦᱟᱛᱟᱣᱮᱫ ᱠᱟᱱᱟ, ᱟᱨᱮᱢ ᱡᱤᱛᱟᱹᱜ ᱠᱟᱱᱟ, ᱟᱨ ᱛᱮᱦᱮᱧ ᱥᱤᱫᱩ ᱠᱟᱹᱱᱦᱩ ᱵᱚᱝᱥᱚᱡᱽ ᱩᱯᱚᱨ ᱨᱮᱜᱮ ᱯᱨᱚᱦᱟᱨ ᱦᱩᱭᱩᱜ ᱠᱟᱱᱟ᱾ ᱛᱤᱱᱟᱹᱜ ᱞᱟᱡᱟᱣ ᱯᱟᱲᱟ ᱠᱟᱛᱷᱟ ᱠᱟᱱᱟ᱾ ᱟᱨ ᱩᱱᱠᱩ ᱯᱩᱞᱤᱥ ᱯᱨᱚᱥᱟᱥᱚᱱ, ᱤᱧ ᱢᱮᱱᱫᱟ, ᱟᱨᱮ ᱟᱯᱠᱮ ᱢᱟᱛᱷᱮ ᱠᱮ, ᱟᱢ ᱵᱚᱦᱚᱜ ᱨᱮ ᱪᱮᱛᱟᱱ ᱨᱮ ᱴᱩᱯᱨᱤ ᱢᱮᱱᱟᱜᱼᱟ, ᱟᱨ ᱚᱱᱟ ᱨᱮ ᱚᱥᱳᱠ ᱥᱛᱚᱢᱵᱷ ᱨᱮᱭᱟᱜ ᱪᱤᱱᱦᱟᱹ ᱢᱮᱱᱟᱜᱼᱟ, ᱚᱱᱟ ᱨᱮᱭᱟᱜ ᱦᱚᱸ ᱞᱟᱡᱟᱣ ᱵᱟᱯᱮ ᱫᱚᱦᱚ ᱞᱮᱫᱟ, ᱟᱨ ᱴᱩᱯᱨᱤ ᱦᱚᱨᱚᱜ ᱠᱟᱛᱮ ᱟᱭᱳ ᱦᱚᱲ ᱯᱮ ᱫᱟᱞ ᱠᱮᱫ ᱠᱚᱣᱟ᱾ ᱞᱟᱡᱟᱣ ᱦᱩᱭᱩᱜ ᱞᱮᱠ ᱠᱟᱱᱟ᱾ ᱡᱷᱟᱲᱠᱷᱚᱸᱰ ᱥᱚᱨᱠᱟᱨ ᱨᱮᱱ, ᱪᱟᱦᱮ ᱫᱚ ᱥᱚᱨᱠᱟᱨ ᱟᱨ ᱥᱟᱥᱚᱱ ᱟᱨ ᱯᱨᱚᱥᱟᱥᱚᱱ᱾ ᱠᱟᱹᱴᱤᱡ ᱠᱟᱹᱴᱤᱡ ᱜᱤᱫᱽᱨᱟᱹ ᱠᱚ ᱫᱟᱞ ᱠᱟᱜ ᱠᱚᱣᱟ, ᱚᱱᱟ ᱦᱚᱸ ᱵᱚᱝᱥᱚᱡᱽ ᱯᱚᱨᱤᱵᱟᱨ ᱠᱚ ᱫᱟᱞ ᱠᱟᱜ ᱠᱚᱣᱟ᱾ ᱟᱫᱚ ᱢᱟᱱᱮ ᱟᱢ ᱫᱚᱢ ᱥᱚᱨᱠᱟᱨ ᱠᱟᱱ ᱠᱷᱟᱡ ᱡᱟᱦᱟᱱᱟᱜ ᱜᱮᱢ ᱪᱤᱠᱟᱹᱭᱟ ᱥᱮ ᱪᱮᱫ? ᱟᱪᱪᱷᱟ, ᱟᱪᱪᱷᱟ ᱜᱚᱝᱠᱮ, ᱱᱚᱣᱟ ᱡᱟᱦᱟᱸ ᱦᱩᱭᱩᱜ ᱠᱟᱱᱟ ᱡᱮ ᱱᱤᱭᱟᱹ ᱛᱤᱦᱤᱧ ᱡᱟᱦᱟᱸ ᱠᱷᱟᱹᱯᱟᱹᱨᱤ ᱦᱩᱭ ᱠᱟᱱᱟ ᱟᱹᱫᱤᱵᱟᱹᱥᱤ ᱟᱨ ᱯᱩᱞᱤᱥ ᱠᱚ ᱛᱟᱞᱟᱨᱮ, ᱛᱚ ᱱᱚᱣᱟ ᱫᱳᱥ ᱫᱚ ᱮᱠᱪᱩᱭᱮᱞᱤ ᱚᱠᱚᱭᱟᱜ ᱠᱟᱱᱟ ᱜᱚᱝᱠᱮ? ᱟᱨᱮ ᱯᱨᱚᱥᱟᱥᱚᱱᱟᱜ ᱠᱟᱱᱟ᱾ ᱟᱪᱪᱷᱟ᱾ ᱯᱨᱚᱥᱟᱥᱚᱱ ᱫᱚ ᱥᱚᱨᱠᱟᱨᱮ ᱤᱭᱟᱹ ᱟᱠᱟᱫ ᱠᱚᱣᱟ ᱛᱚ᱾ ᱟᱪᱪᱷᱟ᱾ ᱛᱚ ᱥᱚᱨᱠᱟᱨᱟᱜ ᱫᱳᱥ ᱠᱟᱱᱟ᱾ ᱟᱨ ᱦᱮᱢᱚᱱᱛ ᱥᱚᱨᱮᱱ ᱛᱟᱭᱚᱢ ᱛᱮ ᱪᱤᱠᱟᱛᱮ ᱱᱚᱰᱮ ᱦᱤᱡᱩᱜᱼᱟ? ᱚᱠᱟ ᱞᱟᱡᱟᱣ ᱛᱮ ᱦᱤᱡᱩᱜᱼᱟ? ᱛᱮᱦᱮᱧ ᱟᱢ ᱟᱹᱫᱤᱵᱟᱹᱥᱤ ᱟᱨ ᱠᱷᱟᱥ ᱠᱟᱨᱠᱮ ᱟᱢᱟᱜ ᱵᱟᱨᱦᱮᱴ ᱵᱤᱫᱷᱟᱱ ᱥᱚᱵᱷᱟ, ᱟᱢᱟᱜ ᱪᱷᱮᱛᱨᱮ, ᱟᱨ ᱚᱸᱰᱮ ᱜᱮ ᱚᱱᱟ ᱞᱳᱠᱟᱞ ᱦᱚᱲ ᱠᱚ ᱫᱟᱞ ᱠᱮᱫ ᱠᱚᱣᱟ᱾ ᱤᱥᱠᱟ ᱨᱮᱭᱟᱜ ᱢᱚᱛᱞᱚᱵ ᱫᱚ ᱠᱷᱩᱞᱟ ᱪᱷᱩᱴ ᱮᱢ ᱮᱢ ᱠᱟᱣᱟ ᱠᱚᱣᱟ᱾ ᱦᱮᱸ? ᱟᱢ ᱫᱚ ᱛᱮᱦᱮᱧ ᱚᱱᱟ ᱢᱤᱴᱤᱝ ᱨᱮ, ᱵᱚᱝᱥᱚᱡᱽ ᱨᱮᱭᱟᱜ ᱢᱤᱴᱤᱝ ᱨᱮ ᱚᱠᱟ ᱦᱩᱭ ᱠᱚᱜᱼᱟ, ᱥᱤᱫᱩ ᱠᱟᱹᱱᱦᱩᱣᱟᱜ ᱪᱟᱨᱪᱟ ᱦᱩᱭ ᱠᱚᱜᱼᱟ᱾ ᱪᱮᱫ ᱞᱮᱠᱟ ᱠᱤᱱ ᱞᱟᱹᱲᱦᱟᱹᱭ ᱞᱮᱱᱟ, ᱪᱮᱫᱟᱜ ᱠᱤᱱ ᱞᱟᱹᱲᱦᱟᱹᱭ ᱞᱮᱱᱟ, ᱛᱤᱱᱟᱹᱜ ᱥᱳᱥᱟᱱ ᱠᱚᱪᱞᱚᱱ ᱠᱤᱱ ᱥᱟᱦᱟᱣ ᱞᱮᱫᱟ, ᱚᱱᱟ ᱦᱚᱲ ᱞᱟᱹᱭ ᱠᱚ ᱨᱮᱭᱟᱜ ᱛᱟᱦᱮᱸ ᱠᱟᱱᱟ᱾ ᱟᱫᱚ ᱛᱮᱦᱮᱧ ᱥᱚᱨᱠᱟᱨ ᱟᱢ ᱢᱟ ᱞᱟᱡᱟᱣ ᱵᱩᱡᱷᱟᱹᱣ ᱢᱮ ᱡᱮ ᱥᱤᱫᱩ ᱠᱟᱹᱱᱦᱩ ᱧᱩᱛᱩᱢ ᱛᱮ ᱢᱤᱫᱴᱮᱡ ᱤᱛᱤᱦᱟᱥ ᱵᱟᱢ ᱵᱮᱱᱟᱣ ᱞᱮᱫ, ᱢᱤᱫᱴᱮᱡ ᱠᱤᱛᱟᱹᱵ ᱯᱟᱲᱦᱟᱭ ᱵᱟᱝ ᱦᱩᱭᱩᱜ ᱠᱟᱱ ᱞᱟᱛᱟᱨ ᱠᱷᱚᱱ ᱪᱮᱛᱟᱱ ᱦᱟᱹᱵᱤᱡ᱾ ᱟᱨ ᱛᱮᱦᱮᱧ ᱫᱤᱥᱚᱢ ᱦᱚᱲ ᱚᱸᱰᱮ ᱩᱱᱠᱩ ᱫᱤᱥᱚᱢ ᱨᱮ ᱭᱟ ᱫᱤᱥᱟᱹᱭᱮᱫ ᱠᱚᱣᱟ ᱠᱚ, ᱫᱟᱜ ᱛᱚᱣᱟ ᱵᱟᱦᱟ ᱢᱟᱞᱟ ᱠᱚ ᱮᱢᱟ ᱠᱚ ᱫᱩᱞ ᱮᱫᱟ᱾ ᱟᱨ ᱱᱚᱣᱟ ᱠᱟᱛᱷᱟ ᱫᱤᱥᱚᱢ ᱦᱚᱲ ᱠᱟᱛᱷᱟ ᱛᱮ ᱞᱟᱹᱭ ᱟᱠᱚ ᱠᱟᱱᱟ, ᱤᱛᱤᱦᱟᱥ ᱢᱟ ᱵᱟᱹᱱᱩᱜ ᱛᱟᱢ᱾ ᱟᱨ ᱛᱮᱦᱮᱧ ᱟᱢᱟᱜ ᱥᱚᱨᱠᱟᱨ ᱨᱮ ᱩᱱᱟᱹᱜ ᱫᱚᱢ ᱥᱚᱨᱠᱟᱨ ᱵᱮᱱᱟᱣ ᱮᱱᱟ, ᱥᱤᱫᱩ ᱠᱟᱹᱱᱦᱩ ᱴᱷᱮᱱ ᱥᱟᱞᱤᱠ ᱥᱟᱞᱟᱜ ᱪᱟᱞᱟᱜ ᱠᱟᱱᱟ, ᱢᱮᱱᱠᱷᱟᱱ ᱩᱱᱠᱤᱱ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱚᱭᱮᱥ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ, ᱟᱨ ᱟᱸᱡᱚᱢ ᱠᱟᱛᱮ ᱯᱮ ᱵᱩᱡᱷᱟᱹᱣ ᱠᱮᱫᱟ ᱦᱚᱭᱛᱳ ᱯᱟᱥᱮᱡ ᱛᱤᱱᱟᱹᱜ ᱜᱟᱱ ᱥᱟᱹᱨᱤ ᱟᱨ ᱛᱤᱱᱟᱹᱜ ᱜᱟᱱ ᱠᱷᱟᱹᱞᱤ ᱠᱚ ᱜᱟᱯᱟᱞ ᱢᱟᱨᱟᱣ ᱮᱱᱟ, ᱦᱮᱸ ᱥᱮ ᱵᱟᱝ? ᱟᱯᱮ ᱠᱚ ᱥᱟᱢᱟᱝ ᱨᱮ ᱥᱟᱪᱟᱭ ᱡᱮᱴᱟ ᱠᱟᱱᱟ, ᱡᱮ ᱚᱸᱰᱮ ᱡᱟᱦᱟᱸ ᱜᱷᱚᱴᱚᱱᱟ ᱜᱷᱚᱴᱟᱣ ᱠᱟᱱᱟ, ᱪᱮᱫ ᱞᱮᱠᱟᱛᱮ ᱜᱷᱚᱴᱟᱣᱱᱟ, ᱪᱮᱫᱟᱜ ᱜᱷᱚᱴᱟᱣᱱᱟ, ᱥᱟᱱᱟᱢ ᱠᱤᱪᱷᱩ ᱱᱚᱣᱟ ᱠᱚᱞ ᱨᱮᱠᱚᱨᱰᱤᱝ ᱨᱮ ᱦᱚᱭᱛᱳ ᱯᱟᱥᱮᱡ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫᱟ᱾ ᱡᱟᱦᱟᱸ ᱠᱚᱞ ᱨᱮᱠᱚᱨᱰᱤᱝ ᱯᱮ ᱟᱸᱡᱚᱢ ᱠᱮᱫᱟ, ᱚᱱᱟ ᱠᱚᱞ ᱨᱮᱠᱚᱨᱰᱤᱝ ᱫᱚ ᱦᱩᱭᱩᱜ ᱠᱟᱱᱟ ᱟᱵᱚᱨᱮᱱ ᱢᱤᱫᱴᱟᱝ ᱨᱤᱯᱳᱨᱴᱟᱨ ᱟᱨ ᱥᱟᱶᱛᱮ ᱡᱟᱦᱟᱸᱭ ᱢᱚᱱᱰᱚᱞ ᱢᱩᱨᱢᱩ, ᱡᱟᱦᱟᱸᱭ ᱵᱚᱱ ᱢᱮᱛᱟᱭ ᱠᱟᱱᱟ ᱵᱤᱨ ᱥᱤᱫᱟᱹ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱨᱮᱱ ᱜᱚᱲᱚᱢ ᱠᱚᱲᱟ, ᱟᱨ ᱞᱚᱵᱤᱱ ᱦᱮᱢᱵᱨᱚᱢ ᱥᱟᱶᱛᱮ ᱦᱚᱸ ᱠᱟᱛᱷᱟ ᱵᱷᱚᱭᱮᱥ ᱨᱮᱠᱚᱨᱰᱤᱝ ᱟᱸᱡᱚᱢ ᱠᱮᱫ ᱜᱮᱭᱟ ᱯᱮ᱾ ᱛᱚ ᱟᱸᱡᱚᱢ ᱠᱟᱛᱮ ᱟᱯᱮ, ᱤᱧ ᱟᱥᱟᱜ ᱠᱟᱱᱟ ᱟᱯᱮ ᱯᱮ ᱵᱩᱡᱷᱟᱹᱣ ᱠᱮᱫᱟ ᱡᱮ ᱥᱟᱪᱪᱟᱭ ᱪᱮᱫ ᱠᱟᱱᱟ ᱵᱟᱝ ᱠᱟᱱᱟ, ᱴᱷᱤᱠ ᱜᱮᱭᱟ᱾ ᱛᱚ ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ ᱨᱟᱭ ᱡᱟᱦᱟᱱᱟᱜ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱞᱟᱹᱭ ᱛᱟᱵᱚᱱᱟ, ᱴᱷᱤᱠ ᱜᱮᱭᱟ᱾ ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱟᱨ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾